ᱛᱚ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱦᱚᱞᱟ ᱡᱚ ᱦᱟᱴ ᱠᱷᱚᱱ ᱪᱟᱣᱞᱮ ᱞᱮ ᱟᱹᱜᱩ ᱞᱟᱜ ᱛᱟᱦᱮᱸᱫ᱾ ᱟᱫᱚ ᱚᱱᱟ ᱪᱟᱣᱞᱮ ᱜᱮ ᱱᱟᱦᱟᱜ ᱚᱱᱟ ᱵᱟᱹᱞᱴᱤ ᱠᱚᱨᱮᱧ ᱥᱟᱸᱵᱟᱣ ᱵᱟᱲᱟ ᱠᱟᱜ ᱠᱟᱱᱟ ᱛᱟᱵᱚ᱾ ᱟᱨ ᱚᱲᱟᱜ ᱨᱮ ᱢᱤᱱᱟᱹᱧ ᱦᱤᱥᱟᱹᱵ ᱛᱮ ᱟᱫᱚᱧ ᱢᱮᱱᱟ ᱠᱷᱩᱞᱟᱹ ᱴᱷᱤᱠ ᱠᱟᱱᱟ ᱥᱮ, ᱟᱫᱚᱧ ᱢᱮᱱᱟ ᱥᱟᱨᱜᱟ ᱠᱚᱠᱚ ᱡᱚᱢ ᱮᱢᱟᱱᱟ, ᱚᱱᱟᱛᱮ ᱵᱚᱥᱛᱟ ᱨᱤᱧ ᱥᱟᱸᱵᱟᱣ ᱠᱟᱜ, ᱵᱟᱹᱞᱴᱤ ᱨᱤᱧ ᱥᱟᱸᱵᱟᱣ ᱠᱟᱜ ᱠᱟᱱᱟ ᱛᱟᱵᱚ᱾ ᱟᱨ ᱱᱚᱣᱟ ᱥᱟᱸᱵᱟᱣ ᱦᱩᱭᱮᱱᱟ᱾ ᱱᱤᱛᱚᱝ ᱫᱚ ᱱᱚᱣᱟ ᱟᱵᱚ ᱱᱚᱣᱟ ᱫᱷᱟᱨᱮ ᱨᱤᱧ ᱫᱚᱦᱚ ᱠᱟᱜ ᱠᱟᱱᱟ ᱛᱟᱵᱚ᱾ ᱱᱚᱣᱟ ᱫᱚ ᱯᱩᱨᱟᱹ ᱮᱥᱮᱫ ᱠᱟᱛᱮ ᱛᱟᱦᱮᱸᱭᱮᱱᱟ ᱱᱚᱣᱟ ᱫᱚ, ᱟᱫᱚ ᱟᱨ ᱥᱟᱨᱜᱟ ᱠᱚ ᱵᱟᱠᱚ ᱡᱚᱢᱟ᱾ ᱟᱨ ᱱᱚᱣᱟ ᱵᱤᱞᱟᱹᱛᱤ ᱠᱚ, ᱵᱮᱸᱜᱟᱲ ᱠᱚ, ᱟᱹᱲᱩ ᱠᱚ ᱮᱢᱟᱱ ᱛᱮᱭᱟᱜ ᱟᱹᱜᱩ ᱟᱠᱟᱱᱟ᱾ ᱟᱨ ᱚᱱᱟ ᱠᱚᱦᱚᱸ ᱯᱩᱨᱟᱹ ᱵᱷᱮᱜᱟᱨ ᱵᱷᱮᱜᱟᱨ ᱠᱟᱛᱮᱧ ᱫᱚᱦᱚ ᱠᱟᱜ ᱠᱟᱱᱟ ᱛᱟᱵᱚ᱾ ᱟᱨ ᱪᱮᱫ ᱦᱚᱸ ᱠᱟᱹᱢᱤ ᱵᱟᱝ ᱛᱮ ᱟᱫᱚ ᱱᱚᱣᱟ ᱠᱚᱧ ᱠᱟᱹᱢᱤ ᱵᱟᱲᱟᱭᱟ᱾ ᱱᱚᱣᱟ ᱫᱚ 40 ᱴᱟᱠᱟ ᱛᱟᱵᱚ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱠᱚ ᱵᱮᱥ ᱞᱮᱠᱟ ᱵᱟᱢ ᱫᱚᱦᱚ ᱞᱮᱠᱷᱟᱱ ᱥᱟᱨᱜᱟ ᱟᱹᱰᱤ ᱥᱚᱠᱛᱚ ᱢᱮᱱᱟᱜ ᱠᱚᱣᱟ ᱪᱮ, ᱥᱟᱨᱜᱟ ᱠᱚ ᱡᱚᱢᱮᱜᱼᱟ᱾ ᱟᱨ ᱱᱤᱛᱚᱜ ᱫᱚ ᱛᱟᱵᱚ ᱫᱟᱠᱟᱧ ᱪᱚᱸᱫᱟ ᱟᱠᱟᱜᱼᱟ᱾ ᱟᱨ ᱦᱮᱰᱮᱡᱚᱜ ᱠᱟᱱᱟ ᱫᱟᱠᱟ, ᱤᱥᱤᱱ ᱦᱩᱭᱱᱟ ᱱᱟᱦᱟᱜ ᱫᱟᱠᱟ ᱦᱚᱸ᱾ ᱛᱟᱯᱚᱨᱮ ᱩᱛᱩ ᱪᱚᱸᱫᱟ ᱦᱩᱭᱩᱜᱼᱟ ᱟᱫᱚ᱾